ᱱᱤᱭᱟᱹ ᱵᱷᱤᱰᱤᱭᱳ ᱯᱮ ᱧᱮᱞᱮᱫ ᱠᱟᱱ, ᱱᱤᱭᱟᱹ ᱵᱷᱤᱰᱤᱭᱳ ᱫᱚ ᱠᱟᱱᱟ ᱡᱟᱢᱛᱟᱲᱟ ᱨᱮᱱᱟᱜ ᱠᱟᱱᱟ᱾ ᱚᱸᱰᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱ ᱛᱟᱦᱮᱸᱜᱼᱟ, ᱚᱸᱰᱮᱱᱟᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱ, ᱱᱤᱭᱟᱹ ᱴᱩᱨᱱᱟᱢᱮᱱᱴ ᱨᱮ ᱚᱸᱰᱮ ᱦᱟᱺᱰᱤ ᱵᱷᱟᱹᱴᱤ ᱢᱮᱱᱟᱜᱼᱟ, ᱚᱸᱰᱮ ᱯᱟᱹᱣᱨᱟᱹ ᱠᱚ ᱟᱹᱠᱷᱨᱤᱧ ᱮᱫᱟ᱾ ᱟᱯᱮ ᱧᱮᱞ ᱫᱟᱲᱮᱭᱟᱜ ᱠᱚᱣᱟ, ᱜᱚᱜᱚ ᱛᱟᱠᱚ ᱢᱮᱱᱟᱜ ᱠᱚᱣᱟ, ᱟᱵᱚ ᱮᱱᱛᱮ ᱥᱟᱱᱛᱟᱲ ᱟᱭᱳ ᱡᱚᱱᱟ ᱠᱚ ᱢᱮᱱᱟᱜ ᱠᱚᱣᱟ, ᱩᱱᱠᱩ ᱠᱚ ᱟᱹᱠᱷᱨᱤᱧᱮᱫ ᱠᱟᱱᱟ, ᱧᱮᱞᱮᱫ ᱠᱟᱱᱟ ᱯᱮ ᱥᱟᱨᱮᱭᱟᱢ᱾ ᱱᱤᱭᱟᱹ ᱥᱩᱨᱮᱥ ᱢᱩᱨᱢᱩ ᱫᱚ ᱟᱹᱰᱤ ᱥᱟᱹᱦᱤ ᱠᱟᱛᱷᱟ ᱜᱮᱭ ᱨᱟᱠᱟᱵ ᱟᱠᱟᱫᱟ᱾ ᱟᱯᱮ ᱨᱤᱭᱮᱞᱤᱴᱤ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ ᱵᱚᱞᱮ ᱛᱤᱱᱟᱹᱜ, ᱧᱮᱞ ᱯᱮ ᱥᱟᱢᱱᱮ ᱨᱮ ᱠᱚ ᱟᱹᱠᱷᱨᱤᱧᱮᱫ ᱠᱟᱱᱟ᱾ ᱟᱨ ᱟᱵᱚᱣᱟᱜ ᱥᱚᱢᱟᱡᱽ ᱨᱮᱱᱟᱜ ᱵᱚᱫᱱᱟᱢᱤ ᱦᱩᱭᱩᱜ ᱠᱟᱱᱟ᱾ ᱵᱤᱠᱟᱥ ᱢᱟ ᱪᱮᱫ ᱦᱚᱸ ᱵᱟᱝ ᱦᱩᱭᱩᱜ ᱠᱟᱱᱟ, ᱠᱷᱟᱹᱞᱤ ᱵᱚᱫᱱᱟᱢᱤ ᱦᱩᱭᱩᱜ ᱠᱟᱱᱟ᱾ ᱚᱱᱟ ᱛᱮᱜᱮᱧ ᱢᱮᱱᱫᱟ, ᱯᱷᱩᱴᱵᱚᱞ ᱫᱚ ᱵᱚᱱᱫ ᱦᱳᱱᱟ ᱪᱟᱦᱤᱭᱮ᱾ ᱟᱨ ᱯᱩᱨᱟᱹ ᱧᱮᱞ के लिए हम लोग मंच पर प्रार्थना करेंगे। 1 मिनट के लिए खिलाड़ीगण आप लोग कतार में खड़े हो जाएंगे। रेफरी साहब, थोड़ा सा आप कोशिश कीजिए, 1 मिनट का यहाँ पर हम लोग मौन प्रार्थना करेंगे। रेफरी आप मंच संचालन करेंगे 1 मिनट के लिए। अभी सभी अतिथि, ᱢᱮᱱᱠᱷᱟᱱ ᱩᱱᱠᱤᱱᱟᱜ ᱟᱭᱳ ᱥᱣᱚᱨᱜᱤᱭᱚ ᱵᱟᱵᱞᱩ ᱢᱟᱨᱟᱱᱰᱤ, ᱥᱣᱚᱨᱜᱤᱭᱚ ᱯᱟᱱᱴᱩ᱾ धन्यवाद, बहुत बहुत धन्यवाद सभी को। पुनः हमारे अतिथि, अभी धीरे धीरे हम लोग मंच की ओर रुख करेंगे। मंच अभी हमारे सबसे पहले देखा